ᱥᱤᱝᱨᱟᱹᱭ ᱞᱟᱹᱭ ᱛᱮᱫᱚ ᱪᱮᱫ ᱵᱚᱱ ᱵᱩᱡᱷᱟᱹᱣᱟ? ᱥᱤᱝᱨᱟᱹᱭ ᱞᱟᱹᱭ ᱛᱮᱫᱚ ᱵᱩᱡᱷᱟᱹᱜᱼᱟ ᱵᱤᱨ ᱥᱮᱨᱮᱧ᱾ ᱱᱚᱣᱟ ᱫᱚ ᱥᱮᱫᱟᱭ ᱠᱷᱚᱱ ᱥᱮᱸᱫᱽᱨᱟ ᱨᱮ ᱧᱤᱫᱟᱹ ᱚᱠᱛᱚ ᱵᱤᱛᱟᱹᱣ ᱞᱟᱹᱜᱤᱫ ᱥᱟᱶᱛᱟ, ᱞᱟᱠᱪᱟᱨ, ᱥᱤᱠᱷᱱᱟᱹᱛ ᱟᱱᱟᱜ ᱟᱨ ᱨᱟᱹᱥᱠᱟᱹ ᱨᱚᱢᱚᱡᱽ ᱮᱱᱮᱡ ᱥᱮᱨᱮᱧ ᱥᱚᱫᱚᱨ ᱨᱮᱱᱟᱜ ᱢᱤᱫ ᱥᱟᱫᱷᱚᱱ ᱠᱟᱱᱟ, ᱡᱟᱦᱟᱸ ᱥᱟᱶᱛᱟ, ᱫᱷᱚᱨᱚᱢ ᱟᱨ ᱞᱟᱠᱪᱟᱨ ᱵᱟᱧᱪᱟᱣ ᱫᱚᱦᱚᱭ ᱞᱟᱹᱜᱤᱫ ᱛᱮ ᱥᱟᱶᱛᱟ ᱨᱮ ᱟᱪᱟᱨ ᱱᱮᱢᱟᱪᱟᱨ, ᱨᱟᱭ ᱨᱤᱛ, ᱩᱠᱩ ᱫᱟᱱᱟᱝ ᱢᱮᱱᱟᱜ ᱛᱟᱵᱚᱱᱟ᱾ ᱱᱩᱠᱩ ᱥᱤᱝᱨᱟᱹᱭ ᱜᱮ ᱮᱴᱟᱜ ᱦᱚᱲᱟᱜ ᱱᱟᱯᱟᱭ ᱛᱷᱩᱛᱤ ᱥᱮᱨᱮᱧ ᱛᱮᱠᱚ ᱵᱩᱡᱷᱟᱹᱣ ᱠᱚᱣᱟ᱾ ᱢᱤᱢᱤᱫ ᱯᱚᱫ ᱥᱮᱨᱮᱧ ᱛᱟᱭᱚᱢ ᱜᱟᱭᱟᱠᱤᱱ ᱥᱮ ᱜᱟᱭᱟᱭᱤᱡ ᱥᱮᱨᱮᱧ ᱫᱚᱠᱚ ᱫᱚᱦᱲᱟ ᱤᱫᱤᱭᱟ᱾ ᱜᱟᱭᱟ ᱠᱩᱲᱤ ᱠᱤᱱ ᱥᱟᱶ ᱠᱚᱲᱟ ᱠᱤᱱ ᱥᱮᱨᱮᱧ ᱛᱟᱭᱚᱢ ᱟᱨᱦᱚᱸ ᱠᱟᱛᱷᱟ ᱵᱷᱮᱫ ᱮ ᱵᱷᱟᱸᱜᱟᱣ ᱤᱫᱤᱭᱟ᱾ ᱱᱚᱣᱟ ᱫᱚ ᱟᱨᱦᱚᱸ ᱯᱟᱞᱟ ᱥᱮᱨᱮᱧ ᱦᱚᱸᱠᱚ ᱢᱮᱛᱟᱜᱼᱟ᱾ ᱥᱤᱝᱨᱟᱹᱭ ᱫᱚ ᱵᱟᱨ ᱦᱟᱹᱴᱤᱧ ᱛᱮ ᱦᱟᱹᱴᱤᱧ ᱠᱟᱱᱟ᱾ ᱢᱤᱫ ᱫᱚ ᱵᱤᱨ ᱥᱤᱝᱨᱟᱹᱭ ᱥᱮ ᱠᱩᱸᱫᱤᱭᱟᱹ ᱥᱮᱨᱮᱧ, ᱫᱚᱥᱟᱨᱟᱜ ᱫᱚ ᱥᱟᱶᱛᱟ ᱥᱤᱝᱨᱟᱹᱭ ᱥᱮ ᱥᱤᱧ ᱥᱤᱝᱨᱟᱹᱭ ᱦᱚᱸᱠᱚ ᱢᱮᱛᱟᱜᱼᱟ᱾ ᱵᱤᱨ ᱥᱤᱝᱨᱟᱹᱭ᱾ ᱵᱤᱨ ᱥᱤᱝᱨᱟᱹᱭ ᱥᱮ ᱠᱩᱸᱫᱤᱭᱟᱹ ᱫᱚ ᱥᱮᱸᱫᱽᱨᱟ ᱜᱤᱯᱤᱛᱤᱡ ᱴᱟᱺᱰᱤ ᱨᱮ ᱠᱚᱲᱟ ᱠᱚ ᱥᱩᱢᱩᱝ ᱨᱮᱜᱮ ᱠᱚᱲᱟ ᱦᱚᱯᱚᱱ ᱜᱮ ᱠᱩᱲᱤ ᱦᱚᱯᱚᱱ ᱞᱮᱠᱟ ᱥᱟᱡᱟᱣ ᱠᱟᱛᱮ ᱛᱤᱨᱭᱳ ᱵᱟᱱᱟᱢ, ᱠᱚᱞᱜᱟ, ᱫᱟᱹᱦᱲᱤ, ᱨᱩᱱᱩ ᱡᱷᱩᱱᱩ ᱟᱛᱮ ᱠᱚ ᱩᱫᱩᱜ ᱥᱚᱫᱚᱨᱟ᱾ ᱱᱚᱣᱟ ᱨᱮᱫᱚ ᱨᱤᱡ ᱨᱟᱹᱥᱠᱟᱹ ᱡᱚᱝ ᱟᱨ ᱩᱥᱠᱟᱹᱣ ᱟᱱᱟᱜ ᱟᱹᱰᱤ ᱞᱮᱠᱟᱱ ᱥᱮᱨᱮᱧ ᱟᱨ ᱠᱟᱛᱷᱟ ᱠᱚ ᱟᱨ ᱵᱤᱨ ᱨᱮᱱ ᱵᱚᱸᱜᱟ ᱵᱩᱨᱩ ᱠᱚ ᱥᱤᱸᱫᱩᱨ ᱴᱤᱰᱟᱹᱜ ᱟᱠᱚᱣᱟ ᱟᱨ ᱱᱩᱠᱩ ᱜᱚᱲᱚ ᱛᱮᱜᱮ ᱥᱤᱝᱨᱟᱹᱭ ᱠᱷᱮᱞᱳᱰ ᱠᱚ ᱩᱫᱩᱜ ᱥᱚᱫᱚᱨᱟ᱾ ᱥᱟᱶᱛᱟ ᱥᱤᱝᱨᱟᱹᱭ᱾ ᱥᱟᱶᱛᱟ ᱥᱤᱝᱨᱟᱹᱭ ᱫᱚ ᱥᱟᱶᱛᱟ ᱨᱮᱱ ᱥᱟᱱᱟᱢ ᱦᱚᱲ ᱛᱟᱞᱟᱨᱮ ᱡᱟᱦᱟᱱ ᱚᱠᱛᱚ ᱨᱮᱜᱮ ᱥᱟᱯᱲᱟᱣ ᱜᱟᱱᱚᱜᱼᱟ ᱥᱮᱠᱚ ᱟᱸᱡᱚᱢ ᱫᱟᱲᱮᱭᱟᱜᱼᱟ᱾ ᱥᱟᱶᱛᱟ ᱟᱱᱟᱜ, ᱱᱟᱜᱟᱢ ᱟᱱᱟᱜ, ᱞᱟᱠᱪᱟᱨ ᱟᱱᱟᱜ, ᱥᱤᱠᱷᱱᱟᱹᱛ ᱟᱱᱟᱜ ᱮᱢᱟᱱ ᱛᱮᱭᱟᱜ ᱮᱱᱮᱡ ᱥᱮᱨᱮᱧ ᱛᱟᱞᱟᱛᱮ ᱥᱟᱶᱛᱟ ᱥᱤᱝᱨᱟᱹᱭ ᱫᱚ ᱥᱚᱫᱚᱨᱚᱜᱼᱟ᱾